ᱠᱷᱟᱱ ᱨᱳᱥᱴᱤᱝ ᱯᱮ, ᱚᱠᱟᱴᱟᱜ ᱜᱟᱹᱞᱛᱤ ᱠᱟᱱᱟ ᱚᱱᱟ ᱨᱳᱥᱴᱤᱝ ᱯᱮ᱾ ᱟᱨ ᱨᱳᱥᱴᱤᱝ ᱪᱮᱱᱮᱞ ᱨᱮᱱᱟᱜ ᱠᱟᱹᱢᱤ ᱠᱟᱱ ᱜᱮᱭᱟ ᱨᱳᱥᱴᱤᱝ, ᱪᱮᱫᱟᱜ ᱥᱮ ᱚᱱᱟ ᱨᱳᱥᱴᱤᱝ ᱪᱮᱱᱮᱞ ᱛᱟᱞᱟ ᱛᱮᱜᱮ ᱩᱱᱤ ᱡᱚᱢ ᱫᱟᱠᱟᱭ ᱧᱟᱢ ᱮᱫᱟ᱾ ᱤᱧᱟᱹᱜ ᱫᱚ ᱱᱚᱜᱼᱚᱭ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱧᱮᱞᱚᱜ ᱠᱟᱱᱟ ᱞᱩᱨᱩ ᱜᱟᱹᱭ ᱚᱱᱟ ᱥᱟᱶᱛᱮ ᱡᱤᱭᱟ ᱦᱮᱢᱵᱨᱚᱢ ᱥᱮ ᱥᱮᱢᱚᱞᱤ ᱦᱮᱢᱵᱨᱚᱢᱟᱜ ᱛᱟᱞᱟᱨᱮ ᱢᱤᱫ ᱟᱹᱰᱤ ᱢᱟᱨᱟᱝ ᱠᱚᱱᱴᱨᱳᱵᱷᱟᱨᱥᱤ ᱠᱨᱤᱭᱮᱴ ᱟᱠᱟᱱᱟ, ᱡᱟᱦᱟᱸ ᱫᱚ ᱢᱤᱫᱴᱟᱝ ᱟᱹᱰᱤ ᱢᱟᱨᱟᱝ ᱠᱟᱹᱦᱱᱤ ᱢᱮᱱᱟᱜᱼᱟ᱾ ᱡᱟᱦᱟᱸᱭ ᱠᱚ ᱡᱩᱫᱤ ᱤᱧᱟᱹᱜ ᱞᱟᱦᱟ ᱛᱮᱱᱟᱜ ᱵᱷᱤᱰᱤᱭᱳ ᱯᱮ ᱧᱮᱞ ᱟᱠᱟᱫ ᱠᱷᱟᱱ ᱮᱱᱠᱷᱟᱱ ᱫᱚᱯᱮ ᱵᱟᱲᱟᱭ ᱜᱮᱭᱟ᱾ ᱢᱮᱱᱠᱷᱟᱱ ᱱᱤᱛ ᱧᱮᱞᱚᱜ ᱠᱟᱱᱟ ᱟᱨᱦᱚᱸ ᱢᱤᱫ ᱫᱷᱟᱣ ᱛᱮ ᱢᱤᱫᱴᱟᱝ ᱢᱟᱨᱟᱝ ᱠᱚᱱᱴᱨᱳᱵᱷᱟᱨᱥᱤ ᱠᱨᱤᱭᱮᱴ ᱮᱱᱟ, ᱡᱟᱦᱟᱸ ᱞᱮᱠᱟ ᱫᱚ ᱞᱩᱨᱩ ᱜᱟᱹᱭ ᱡᱤᱭᱟ ᱦᱮᱢᱵᱨᱚᱢ ᱤᱫᱤ ᱠᱟᱛᱮ ᱢᱤᱫᱴᱟᱝ ᱨᱳᱥᱴ ᱵᱷᱤᱰᱤᱭᱳᱭ ᱟᱹᱜᱩ ᱞᱮᱫᱟᱭ, ᱢᱮᱱᱠᱷᱟᱱ ᱚᱱᱟ ᱠᱚ ᱤᱫᱤ ᱠᱟᱛᱮ ᱜᱮ ᱡᱤᱭᱟ ᱦᱮᱢᱵᱨᱚᱢ ᱡᱟᱦᱟᱸ ᱫᱚ ᱢᱤᱫ FIR ᱮ ᱠᱚᱨᱟᱣ ᱞᱮᱫ ᱛᱟᱦᱮᱱᱟ, ᱡᱟᱦᱟᱸ ᱫᱚ ᱯᱩᱞᱤᱥ ᱥᱴᱮᱥᱚᱱ ᱨᱮ, ᱢᱮᱱᱠᱷᱟᱱ ᱚᱱᱟ ᱠᱚ ᱤᱫᱤ ᱠᱟᱛᱮ ᱜᱮ ᱞᱩᱨᱩ ᱜᱟᱹᱭ ᱢᱤᱫ ᱨᱤᱯᱞᱟᱭ ᱟᱹᱜᱩ ᱠᱮᱫᱟᱭ᱾ ᱢᱮᱱᱠᱷᱟᱱ ᱱᱤᱛ ᱧᱮᱞᱚᱜ ᱠᱟᱱᱟ ᱡᱤᱭᱟ ᱦᱮᱢᱵᱨᱚᱢ ᱟᱨᱦᱚᱸ ᱢᱤᱫᱴᱟᱝ ᱨᱤᱯᱞᱟᱭ ᱟᱹᱜᱩ ᱠᱮᱫᱟᱭ, ᱡᱟᱦᱟᱸ ᱨᱮᱫᱚ ᱨᱳᱥᱴᱟᱨ ᱠᱚ ᱤᱫᱤ ᱠᱟᱛᱮ ᱟᱭᱢᱟ ᱜᱟᱱ ᱠᱟᱛᱷᱟᱭ ᱢᱮᱱ ᱠᱮᱫᱟᱭ, ᱚᱱᱟ ᱥᱟᱶᱛᱮ ᱟᱡ ᱡᱟᱦᱟᱸ ᱛᱤᱱᱟᱹᱜ ᱠᱚ ᱨᱳᱥᱴ ᱞᱮᱫ ᱛᱟᱦᱮᱱ ᱚᱱᱟ ᱨᱮᱱᱟᱜ ᱨᱤᱯᱞᱟᱭ ᱮᱢ ᱠᱮᱫᱟᱭ, ᱡᱟᱦᱟᱸ ᱨᱮᱫᱚ ᱱᱚᱣᱟᱴᱟᱜ ᱞᱟᱹᱭ ᱦᱚᱪᱚᱭᱮᱫᱟᱭ᱾ ᱪᱚᱞᱚ, ᱛᱤᱦᱤᱧ ᱡᱟᱦᱟᱸ ᱚᱱᱞᱟᱭᱤᱱ ᱨᱮ ᱦᱮᱡ ᱠᱟᱱᱟᱹᱧ, ᱱᱚᱣᱟ ᱨᱮᱱᱟᱜ ᱚᱡᱮᱧ ᱟᱯᱮᱧ ᱵᱟᱰᱟᱭ ᱦᱚᱪᱚ ᱯᱮ ᱞᱟᱹᱜᱤᱫ᱾ ᱡᱟᱦᱟᱸ ᱤᱧ ᱱᱤᱭᱟᱹ ᱠᱚᱱᱴᱨᱳᱵᱷᱟᱨᱥᱤ ᱪᱟᱞᱟᱜ ᱠᱟᱱᱟ, ᱡᱟᱦᱟᱸ ᱤᱧ ᱱᱤᱭᱟᱹ ᱵᱟᱹᱲᱤᱡ ᱵᱟᱹᱲᱤᱡ ᱢᱮᱥᱮᱡᱤᱝ ᱦᱤᱡᱩᱜ ᱠᱟᱱᱟ, ᱥᱮ ᱤᱧ ᱱᱤᱭᱟᱹ ᱡᱟᱦᱟᱸ ᱤᱧ ᱡᱟᱦᱟᱱᱟᱜ ᱤᱧ ᱠᱚᱨᱟᱣ ᱠᱟᱫᱟ, ᱛᱚ ᱟᱹᱰᱤ ᱟᱭᱢᱟ ᱥᱟᱨᱦᱟᱣ, ᱪᱮᱫᱟᱜ ᱥᱮ ᱤᱧᱟᱹᱜ ᱵᱷᱤᱰᱤᱭᱳ ᱯᱮ ᱧᱮᱞ ᱮᱫᱟ, ᱤᱧᱟᱹᱜ ᱥᱮᱴᱟ ᱨᱳᱥᱴᱤᱝ ᱵᱷᱤᱰᱤᱭᱳ ᱦᱩᱭᱩᱜ ᱥᱮ ᱱᱟᱯᱟᱭ ᱵᱷᱤᱰᱤᱭᱳ ᱦᱩᱭᱩᱜ᱾ ᱛᱚ ᱤᱧ ᱱᱚᱣᱟ ᱜᱮ ᱤᱧ ᱢᱮᱱ ᱥᱟᱱᱟᱧ ᱠᱟᱱᱟ, ᱤᱧᱟᱹᱜ ᱜᱟᱹᱞᱛᱤ ᱪᱮᱫ ᱠᱟᱱᱟ? ᱤᱧᱟᱹᱜ ᱜᱟᱹᱞᱛᱤ ᱱᱚᱣᱟ ᱠᱤ ᱤᱧ ᱱᱤᱛᱚᱜ ᱥᱟᱶᱛᱟ ᱠᱟᱹᱢᱤ ᱨᱮᱧ ᱞᱟᱦᱟ ᱦᱮᱡ ᱠᱟᱱᱟ, ᱥᱮ ᱥᱟᱶᱛᱟ ᱠᱟᱹᱢᱤ ᱞᱟᱹᱜᱤᱫ ᱤᱧ ᱞᱟᱦᱟ ᱟᱠᱟᱱᱟ? ᱱᱚᱣᱟ ᱜᱮ ᱤᱧᱟᱹᱜ ᱢᱟᱨᱟᱝ ᱜᱟᱹᱞᱛᱤ᱾ ᱡᱟᱦᱟᱸ ᱠᱚᱱᱴᱨᱳᱵᱷᱟᱨᱥᱤ ᱡᱟᱦᱟᱸ ᱠᱷᱚᱱ ᱮᱛᱚᱦᱚᱵ ᱮᱱᱟ, ᱚᱱᱟ ᱫᱚ ᱦᱩᱭᱩᱜ ᱠᱟᱱᱟ, ᱤᱧ ᱫᱚ ᱵᱟᱹᱧ ᱵᱟᱰᱟᱭᱟ ᱩᱱᱤ ᱫᱤᱠᱩ ᱛᱟᱦᱮᱸ ᱠᱟᱱᱟᱭ ᱥᱮ ᱦᱚᱲᱮ ᱛᱟᱦᱮᱸ ᱠᱟᱱᱟ ᱥᱮ ᱪᱤᱞᱤᱭ ᱛᱟᱦᱮᱸ ᱠᱟᱱᱟ᱾ ᱤᱧᱤᱧ ᱵᱟᱰᱟᱭᱟ ᱡᱟᱦᱟᱸᱭᱟᱜ ᱧᱩᱛᱩᱢ ᱛᱟᱭᱱᱚᱢ ᱨᱮ ᱟᱵᱚᱣᱟᱜ ᱯᱟᱹᱨᱤᱥ ᱢᱮᱱᱟᱜᱼᱟ, ᱛᱟᱨ ᱢᱟᱱᱮ ᱫᱚ ᱩᱱᱤ ᱦᱚᱲ ᱠᱟᱱᱟᱭ᱾ ᱟᱨ ᱩᱱᱟᱹᱜ ᱫᱚᱨᱠᱟᱨ ᱵᱟᱹᱱᱩᱜ ᱛᱤᱧᱟ ᱡᱮ ᱡᱟᱦᱟᱸᱭ ᱛᱟᱭᱱᱚᱢ ᱨᱮ 1 ᱜᱷᱚᱱᱴᱟ ᱥᱮ 12 ᱜᱷᱚᱱᱴᱟ ᱥᱮ 24 ᱜᱷᱚᱱᱴᱟᱧ ᱨᱤᱥᱟᱨᱪᱟ, ᱛᱟᱨᱯᱚᱨᱮ ᱤᱧ ᱩᱱᱤ ᱵᱟᱨᱮᱛᱮ ᱤᱧᱤᱧ ᱨᱚᱲᱟ᱾ ᱤᱧ ᱚᱠᱟᱨᱮ ᱜᱟᱹᱞᱛᱤ ᱢᱮᱱᱟᱜᱼᱟ ᱚᱱᱟᱧ ᱨᱚᱲᱟ, ᱪᱮᱫ ᱮ ᱪᱮᱠᱟᱣ ᱠᱟᱫᱟ ᱚᱱᱟᱧ ᱨᱚᱲᱟ, ᱚᱠᱟᱴᱟᱜ ᱠᱟᱱᱟ ᱜᱟᱹᱞᱛᱤ᱾ ᱟᱪᱪᱷᱟ, ᱟᱯᱮ ᱜᱮ ᱞᱟᱹᱭ ᱯᱮ, ᱟᱵᱚᱣᱟᱜ ᱵᱷᱟᱥᱟ ᱪᱮᱫ ᱠᱟᱱᱟ? ᱤᱱᱰᱤᱭᱟ ᱨᱮ ᱛᱤᱱᱟᱹᱜ ᱜᱚᱴᱟᱝ ᱵᱷᱟᱥᱟ ᱢᱮᱱᱟᱜᱼᱟ? ᱚᱯᱷᱤᱥᱤᱭᱟᱞ ᱵᱷᱟᱵᱮ ᱤᱧ ᱡᱩᱫᱤᱧ ᱵᱟᱲᱟᱭ ᱠᱷᱟᱱ 22 ᱜᱚᱴᱟᱝ ᱞᱮᱠᱟ ᱵᱷᱟᱥᱟ ᱢᱮᱱᱟᱜᱼᱟ᱾ ᱱᱚᱣᱟ ᱯᱨᱚᱛᱷᱚᱢ ᱠᱷᱚᱱ ᱤᱧ ᱞᱟᱹᱭ ᱤᱫᱤ ᱠᱮᱫᱟ᱾ ᱚᱸᱰᱮ ᱢᱤᱫ ᱦᱚᱲᱟᱜ ᱵᱷᱤᱰᱤᱭᱳ ᱤᱧᱤᱧ ᱧᱮᱞ ᱠᱮᱫᱟ, ᱦᱚᱴᱟᱛ ᱤᱧᱟᱹᱜ ᱢᱳᱵᱟᱭᱤᱞ ᱨᱮ ᱦᱮᱡ ᱮᱱᱟ᱾ ᱚᱱᱟᱨᱮ ᱦᱮᱡ ᱮᱱᱟ, ᱟᱢ ᱫᱚ ᱚᱠᱟ ᱵᱷᱟᱥᱟ ᱛᱮᱢ ᱯᱟᱲᱦᱟᱜ ᱠᱟᱱᱟ? ᱟᱢ ᱠᱤ ᱥᱟᱱᱛᱟᱲᱤ ᱛᱮᱢ ᱚᱞ ᱫᱟ? ᱟᱢ ᱠᱤ ᱚᱞᱪᱤᱠᱤ ᱛᱮᱢ ᱚᱞ ᱫᱟ? ᱱᱚᱣᱟ ᱫᱚ ᱪᱮᱫ ᱞᱮᱠᱟ? ᱤᱧ ᱥᱟᱱᱛᱟᱲᱤ ᱠᱟᱹᱱᱟᱹᱧ, ᱤᱧ ᱡᱮ ᱥᱟᱱᱛᱟᱲᱤ ᱛᱮᱜᱮ ᱨᱚᱲ ᱦᱩᱭᱩᱜ ᱛᱤᱧᱟᱹ, ᱱᱚᱣᱟ ᱫᱚ ᱵᱟᱹᱱᱩᱜᱼᱟ᱾ ᱚᱠᱟᱨᱮ ᱚᱞ ᱢᱮᱱᱟᱜᱼᱟ? ᱱᱚᱝᱠᱟ ᱠᱚᱥᱪᱮᱱ ᱦᱮᱡ ᱮᱱᱟ, ᱚᱱᱟ ᱵᱷᱤᱰᱤᱭᱳ ᱛᱷᱨᱩ ᱛᱮ ᱤᱧᱤᱧ ᱨᱤᱯᱞᱟᱭ ᱤᱧ ᱮᱢ ᱠᱮᱫᱟ᱾ ᱥᱮ ᱤᱧ ᱩᱱᱤ ᱚᱠᱚᱭ ᱴᱷᱮᱱᱮ ᱡᱟᱶᱟᱭ ᱠᱟᱱᱟ, ᱪᱤᱞᱤ ᱴᱷᱮᱱᱮ ᱡᱟᱶᱟᱭ ᱠᱟᱱᱟ, ᱱᱚᱣᱟ ᱱᱤᱭᱮ ᱛᱤᱥ ᱦᱚᱸ ᱪᱮᱫ ᱦᱚᱸ ᱵᱟᱹᱧ ᱢᱮᱱ ᱟᱠᱟᱫᱟ᱾ ᱤᱧ ᱚᱸᱰᱮ ᱡᱚᱠᱷᱚᱱᱤᱧ ᱧᱮᱞ ᱠᱮᱫᱟ ᱡᱮ ᱤᱧ ᱥᱟᱱᱛᱟᱲᱤ ᱠᱟᱹᱱᱟᱹᱧ, ᱡᱮ ᱥᱟᱱᱛᱟᱲᱤ ᱛᱮᱜᱮ ᱨᱚᱲ ᱢᱮᱱᱟᱜᱼᱟ, ᱚᱱᱟ ᱫᱚ ᱚᱠᱟᱨᱮ ᱚᱞ ᱢᱮᱱᱟᱜᱼᱟ? ᱱᱤᱡᱮᱨᱟᱜ ᱢᱟᱛᱨᱤᱵᱷᱟᱥᱟ ᱨᱚᱲ ᱛᱮᱫᱚ ᱚᱠᱟᱨᱮ ᱚᱞ ᱨᱮᱱᱟᱜ ᱞᱟᱹᱠᱛᱤ ᱫᱚ ᱵᱟᱝ ᱠᱟᱱᱟ᱾ ᱤᱧ ᱡᱟᱦᱟᱸ ᱵᱷᱩᱞᱤᱧ ᱧᱮᱞ ᱠᱮᱫᱟ, ᱚᱱᱟᱧ ᱨᱚᱲ ᱨᱟᱠᱟᱵ ᱠᱮᱫᱟ᱾ ᱢᱮᱱᱠᱷᱟᱱ ᱤᱱᱟᱹ ᱛᱟᱭᱚᱢ ᱤᱧᱟᱹᱜ ᱯᱟᱨᱥᱚᱱᱟᱞ ᱞᱟᱭᱤᱯᱷ ᱵᱷᱟᱵᱮ ᱮᱴᱟᱠ ᱦᱩᱭᱱᱟ᱾ ᱤᱧ ᱫᱚ ᱯᱟᱨᱥᱚᱱᱟᱞ ᱞᱟᱭᱤᱯᱷ ᱱᱤᱭᱮ ᱫᱚ ᱚᱠᱟ ᱨᱮᱦᱚᱸ ᱚᱠᱚᱭ ᱫᱚ ᱵᱟᱹᱧ ᱮᱴᱟᱠ ᱟᱠᱟᱫ ᱠᱚᱣᱟ ᱡᱮ ᱱᱩᱭ ᱫᱚᱭ ᱱᱚᱝᱠᱟᱱ ᱜᱮᱭᱟ᱾ ᱛᱟᱨᱯᱚᱨᱮ ᱥᱚᱪᱮᱛᱚᱱ ᱢᱩᱞᱚᱠ ᱢᱤᱫᱴᱮᱱ ᱵᱷᱤᱰᱤᱭᱳᱧ ᱟᱯᱞᱳᱰ ᱞᱮᱫᱟ, ᱡᱟᱦᱟᱸ ᱫᱚ ᱫᱤᱠᱩ ᱥᱟᱶ ᱵᱟᱯᱞᱟ᱾ ᱱᱚᱣᱟ ᱵᱟᱯᱞᱟ ᱨᱮ ᱡᱟᱦᱟᱸ ᱥᱟᱪᱪᱟᱭ ᱠᱟᱱᱟ, ᱤᱧ ᱚᱱᱟᱧ ᱧᱮᱞ ᱞᱮᱫᱟ᱾ ᱟᱵᱚ ᱥᱟᱶᱛᱟ ᱨᱮ ᱡᱟᱦᱟᱸᱭ ᱛᱤᱱᱟᱹᱜ ᱜᱟᱱ ᱠᱩᱲᱤ ᱦᱚᱯᱚᱱ ᱢᱮᱱᱟᱜ ᱠᱚᱣᱟ, ᱡᱟᱦᱟᱸᱭ ᱫᱤᱠᱩ ᱴᱷᱮᱱ ᱠᱚ ᱡᱟᱶᱟᱭ ᱟᱠᱟᱱᱟ, ᱛᱚ ᱩᱱᱠᱩ ᱛᱤᱱᱟᱹᱜ ᱜᱟᱱ ᱚᱸᱰᱮ ᱫᱤᱠᱩ ᱨᱮᱱ ᱦᱚᱲ ᱟᱵᱚ ᱥᱟᱱᱛᱟᱲ ᱛᱮᱠᱚ ᱨᱚᱲ ᱦᱚᱪᱚᱭᱮᱫ ᱠᱚᱣᱟ᱾ ᱡᱚᱠᱷᱚᱱ ᱩᱱᱠᱩ ᱫᱤᱠᱩ ᱥᱟᱶ ᱠᱚ ᱵᱟᱯᱞᱟᱜᱼᱟ, ᱛᱚᱠᱷᱚᱱ ᱟᱵᱚ ᱥᱟᱶᱛᱟ ᱨᱮᱱ ᱡᱟᱦᱟᱸ ᱛᱤᱱᱟᱹᱜ ᱜᱮ ᱠᱩᱲᱤ ᱢᱮᱱᱟᱜ ᱠᱚᱣᱟ, ᱩᱱᱠᱩ ᱫᱤᱠᱩ ᱛᱮᱜᱮ ᱨᱚᱲ ᱦᱩᱭᱩᱜ ᱛᱟᱠᱚᱣᱟ᱾ ᱚᱸᱰᱮ ᱫᱚ ᱩᱱᱠᱩ ᱥᱟᱱᱛᱟᱲ ᱛᱮᱫᱚ ᱵᱟᱠᱚ ᱨᱚᱲ ᱫᱟᱲᱮᱭᱟᱜᱼᱟ᱾ ᱩᱱᱠᱩ ᱫᱤᱠᱩ ᱛᱮ ᱨᱚᱲ ᱠᱚ ᱵᱟᱰᱟᱭ ᱟᱨ ᱵᱟᱠᱚ ᱵᱟᱰᱟᱭ, ᱠᱤᱱᱛᱩ ᱩᱱᱠᱩ ᱡᱟᱦᱟᱸ ᱥᱟᱶᱛᱟ ᱥᱟᱶ ᱠᱚ ᱵᱟᱯᱞᱟᱜ ᱠᱟᱱᱟ, ᱚᱱᱟ ᱥᱟᱶᱛᱟ ᱨᱮᱱᱟᱜ ᱨᱚᱲ ᱩᱱᱠᱩ ᱪᱮᱫ ᱜᱮ ᱦᱩᱭᱩᱜ ᱛᱟᱠᱚᱣᱟ ᱡᱟᱦᱟᱸ ᱞᱮᱠᱟ ᱛᱮᱜᱮ᱾ ᱢᱮᱱᱠᱷᱟᱱ ᱢᱤᱫᱴᱮᱡ ᱵᱷᱟᱥᱟ ᱪᱮᱫ ᱞᱟᱹᱜᱤᱫ ᱛᱮ ᱠᱤ 8-9 ᱵᱚᱪᱷᱚᱨ ᱠᱟᱹᱯᱷᱤ ᱵᱟᱹᱱᱩᱜᱼᱟ? ᱢᱤᱫᱴᱮᱡ ᱜᱤᱫᱽᱨᱟᱹ ᱨᱚᱲ ᱪᱮᱫ ᱛᱮ 2 ᱵᱚᱪᱷᱚᱨ ᱚᱠᱛᱚ ᱞᱟᱜᱟᱣ ᱟᱭᱟ᱾ ᱢᱤᱫᱴᱮᱡ ᱜᱤᱫᱽᱨᱟᱹ 2 ᱵᱚᱪᱷᱚᱨ ᱨᱮᱜᱮ ᱨᱚᱲᱮ ᱪᱮᱫᱟ, ᱜᱤᱫᱽᱨᱟᱹ ᱦᱚᱯᱚᱱ, ᱟᱨ ᱞᱟᱹᱴᱩ ᱦᱚᱲ 8-9 ᱵᱚᱪᱷᱚᱨ ᱨᱮ ᱢᱤᱫᱴᱮᱱ ᱵᱷᱟᱥᱟ ᱵᱟᱭ ᱨᱚᱲ ᱪᱮᱫ ᱫᱟᱲᱮᱭᱟᱜᱼᱟ? ᱟᱨ ᱡᱟᱦᱟᱸ ᱤᱧ ᱯᱮ ᱠᱚᱱᱴᱨᱳᱵᱷᱟᱨᱥᱤ ᱫᱤᱧ ᱠᱟᱱᱟ ᱡᱮ ᱤᱧ ᱟᱵᱚᱣᱟᱜ ᱡᱟᱦᱟᱸ ᱥᱤᱫᱩ ᱠᱟᱹᱱᱩ ᱚᱠᱛᱚ ᱨᱮ ᱤᱧ ᱡᱟᱦᱟᱸ ᱫᱚ ᱠᱳᱴ ᱵᱞᱮᱡᱟᱨ ᱦᱚᱨᱚᱜ ᱠᱟᱛᱮ ᱤᱧ ᱥᱤᱫᱩ ᱠᱟᱹᱱᱩ ᱵᱟᱦᱟ ᱢᱟᱞᱟᱧ ᱟᱨᱟᱣ ᱟᱠᱚ ᱠᱟᱱᱟ᱾ ᱛᱚ ᱤᱧ ᱚᱠᱟ ᱠᱚᱱᱰᱤᱥᱚᱱ ᱨᱮ, ᱚᱠᱟ ᱡᱟᱭᱜᱟ ᱨᱮ ᱤᱧ ᱟᱨᱟᱣ ᱟᱠᱚ ᱠᱟᱱ ᱛᱟᱦᱮᱱᱟ, ᱚᱱᱟ ᱚᱠᱛᱚ ᱯᱮ ᱟᱯᱮ ᱵᱟᱰᱟᱭᱟᱯᱮ? ᱟᱯᱮ ᱦᱚᱭᱛᱳ ᱥᱮᱴᱮᱞᱟᱭᱤᱴ ᱪᱮᱱᱮᱞ, ᱱᱮᱥᱱᱟᱞ ᱥᱮᱴᱮᱞᱟᱭᱤᱴ ᱪᱮᱱᱮᱞ ᱨᱮ ᱡᱚᱠᱷᱚᱱ ᱚᱠᱛᱚ ᱨᱮ ᱟᱯᱮ ᱱᱤᱭᱩᱡᱽ ᱮᱝᱠᱟᱨᱤᱝ ᱯᱮ ᱠᱚᱨᱟᱣᱟ, ᱱᱮᱥᱱᱟᱞ ᱥᱮᱴᱮᱞᱟᱭᱤᱴ ᱪᱮᱱᱮᱞ, ᱩᱱ ᱚᱠᱛᱚ ᱫᱚ ᱟᱢᱟᱜ ᱫᱚ ᱡᱚᱠᱷᱚᱱ 10ᱴᱟ ᱚᱠᱛᱮ ᱡᱚᱠᱷᱚᱱ ᱟᱢᱟᱜ ᱱᱤᱭᱩᱡᱽ ᱨᱮ ᱦᱤᱡᱩᱜ ᱨᱮᱱᱟᱜ ᱫᱚᱨᱠᱟᱨ, ᱟᱢ ᱫᱚ 10ᱴᱟ ᱨᱮᱜᱮ ᱟᱢ ᱱᱤᱭᱩᱡᱽ ᱮᱝᱠᱟᱨᱤᱝ ᱠᱚᱨᱟᱣ ᱦᱩᱭᱩᱜ ᱛᱟᱢᱟ, 1 ᱢᱤᱱᱤᱴ ᱦᱚᱸ ᱵᱟᱢ ᱫᱮᱨᱤ ᱫᱟᱲᱮᱭᱟᱜᱼᱟ᱾ ᱛᱚ ᱚᱱᱟ ᱚᱠᱛᱚ ᱨᱮᱜᱮ ᱤᱧ ᱡᱚᱠᱷᱚᱱ ᱱᱤᱭᱩᱡᱽ ᱛᱟᱦᱮᱸ ᱠᱟᱱ ᱛᱤᱧᱟᱹ, ᱮᱝᱠᱟᱨᱤᱝ ᱚᱠᱛᱚ ᱛᱟᱦᱮᱸ ᱠᱟᱱ ᱛᱤᱧᱟᱹ, ᱚᱱᱟ ᱫᱷᱚᱨᱛᱮ ᱜᱮᱞᱮ 1-2 ᱢᱤᱱᱤᱴ ᱞᱟᱦᱟ ᱨᱮᱜᱮ ᱤᱧ ᱚᱠᱛᱚᱧ ᱧᱟᱢ ᱞᱮᱫᱟ᱾ ᱛᱚ ᱤᱧᱟᱹᱜ ᱡᱟᱦᱟᱸ ᱰᱨᱮᱥ ᱛᱟᱦᱮᱸ ᱠᱟᱱ ᱛᱤᱧᱟᱹ, ᱤᱧᱟᱹᱜ ᱡᱟᱦᱟᱸ ᱱᱤᱭᱩᱡᱽ ᱮᱝᱠᱟᱨᱤᱝ ᱰᱨᱮᱥ ᱛᱟᱦᱮᱸ ᱠᱟᱱ ᱛᱤᱧᱟᱹ, ᱚᱱᱟ ᱞᱟᱹᱜᱤᱫ ᱛᱮ᱾ ᱢᱮᱱᱠᱷᱟᱱ ᱱᱤᱭᱟᱹ ᱫᱚ ᱵᱟᱝ ᱡᱮ ᱤᱧ ᱚᱯᱚᱢᱟᱱᱮᱫ ᱠᱟᱱᱟ ᱟᱵᱚᱣᱟᱜ ᱥᱟᱶᱛᱟ᱾ ᱥᱟᱶᱛᱟ ᱚᱯᱚᱢᱟᱱ ᱞᱟᱹᱜᱤᱫ ᱫᱚ ᱪᱮᱫ, ᱪᱮᱫᱟᱜ? ᱛᱟᱦᱞᱮ ᱟᱵᱚ ᱡᱟᱦᱟᱸᱭ ᱦᱚᱲ, ᱚᱠᱚᱭ ᱢᱤᱫᱴᱮᱱ ᱢᱟᱨᱟᱝ ᱚᱯᱷᱤᱥᱟᱨ ᱠᱟᱱᱟᱭ ᱥᱮ ᱢᱟᱨᱟᱝ ᱢᱤᱫᱴᱮᱱ ᱞᱟᱹᱴᱩ ᱡᱟᱭᱜᱟ ᱨᱮ ᱢᱮᱱᱟᱭᱟ, ᱩᱱᱤ ᱠᱤ ᱥᱚᱵ ᱥᱚᱢᱚᱭ, ᱪᱮᱫ ᱠᱚ ᱢᱮᱛᱟᱜ, ᱟᱵᱚᱣᱟᱜ ᱞᱩᱝᱜᱤ ᱯᱟᱹᱧᱪᱤ ᱜᱮ ᱦᱚᱨᱚᱜ ᱢᱮᱱᱟᱜᱼᱟ? ᱵᱟᱠᱚ ᱦᱚᱨᱚᱜ ᱫᱟ? ᱵᱞᱮᱡᱟᱨ ᱠᱳᱴ ᱯᱮᱱᱴ ᱵᱟᱠᱚ ᱦᱚᱨᱚᱜ ᱫᱟ? ᱦᱚᱨᱚᱜ ᱫᱟᱠᱚ᱾ ᱛᱚ ᱤᱧᱟᱹᱜ ᱰᱤᱭᱩᱴᱤ ᱚᱠᱛᱚ ᱨᱮ, ᱡᱚᱠᱷᱚᱱ ᱰᱤᱭᱩᱴᱤ ᱚᱠᱛᱚ ᱨᱮᱫᱚ ᱚᱠᱚᱭ ᱪᱮᱫ ᱡᱟᱹᱛᱤ ᱠᱟᱱᱟ ᱚᱱᱟ ᱫᱚ ᱵᱟᱝ ᱧᱮᱞᱚᱜᱼᱟ᱾ ᱰᱤᱭᱩᱴᱤ ᱚᱠᱛᱚ ᱨᱮᱫᱚ ᱟᱭᱟᱜ ᱯᱨᱚᱛᱷᱚᱢ ᱠᱚᱨᱛᱚᱵᱵᱚ ᱠᱟᱱᱟ ᱩᱱᱤ ᱟᱭᱟᱜ ᱰᱤᱭᱩᱴᱤ ᱠᱚᱨᱟᱣ, ᱟᱭᱟᱜ ᱰᱨᱮᱥ ᱮ ᱢᱮᱱᱴᱮᱱ, ᱤᱱᱟᱹ ᱛᱟᱭᱚᱢ ᱩᱱᱤ ᱡᱟᱦᱟᱸᱭ ᱟᱭᱟᱜ ᱠᱚᱨᱟᱣᱟᱭ᱾ ᱤᱧᱟᱹᱜ ᱰᱤᱭᱩᱴᱤ ᱛᱟᱦᱮᱸ ᱠᱟᱱ ᱛᱤᱧᱟᱹ, ᱰᱤᱭᱩᱴᱤ ᱚᱠᱛᱚ ᱚᱠᱛᱮ ᱚᱱᱟ ᱛᱤᱱᱟᱹᱜ ᱞᱟᱦᱟ ᱛᱮᱱᱟᱜ ᱵᱷᱤᱰᱤᱭᱳ ᱨᱮᱱᱟᱜ ᱠᱟᱛᱷᱟ ᱯᱮ ᱱᱤᱛᱚᱜ ᱯᱮ ᱨᱟᱠᱟᱵ ᱟᱹᱜᱩᱭᱮᱫᱟ᱾ ᱟᱨ ᱡᱟᱦᱟᱸ ᱦᱮᱡ ᱮᱱᱟ ᱢᱟᱹᱡᱷᱤ ᱯᱟᱨᱜᱟᱱᱟ ᱵᱮᱯᱟᱨ ᱛᱮ, ᱛᱚ ᱤᱧ ᱡᱚᱠᱷᱚᱱ ᱢᱤᱫᱴᱮᱡ ᱵᱟᱨᱮᱛᱮ ᱤᱧᱤᱧ ᱨᱚᱲ ᱠᱮᱫᱟ, ᱢᱤᱫᱴᱮᱡ ᱟᱵᱚᱣᱟᱜ ᱥᱟᱶᱛᱟ ᱵᱤᱨᱩᱫᱽ ᱨᱮᱧ ᱨᱚᱲ ᱠᱮᱫᱟ ᱡᱮ ᱚᱠᱟᱨᱮ ᱚᱞ ᱢᱮᱱᱟᱜᱼᱟ ᱡᱮ ᱥᱟᱱᱛᱟᱲ ᱛᱮᱜᱮ ᱨᱚᱲ ᱦᱩᱭᱩᱜᱼᱟ, ᱱᱚᱣᱟ ᱵᱤᱨᱩᱫᱽ ᱨᱮᱧ ᱢᱮᱱ ᱠᱮᱫᱟ᱾ ᱱᱚᱣᱟ ᱤᱭᱟᱹᱛᱮ ᱤᱧ ᱩᱱᱟᱹᱜ ᱨᱳᱥᱴᱤᱝ ᱦᱩᱭᱱᱟ᱾ ᱱᱚᱣᱟ ᱤᱧᱟᱹᱜ ᱜᱟᱹᱞᱛᱤ ᱛᱟᱦᱮᱸ ᱠᱟᱱ ᱛᱤᱧᱟᱹ ᱡᱮ ᱤᱧ ᱥᱟᱶᱛᱟ ᱵᱤᱨᱩᱫᱽ ᱡᱟᱦᱟᱸᱭ ᱠᱚ ᱪᱟᱞᱟᱜ ᱠᱟᱱᱟ ᱚᱱᱟᱨᱮ ᱤᱧ ᱤᱧᱟᱹᱜ ᱟᱣᱟᱡᱽ ᱨᱟᱠᱟᱵ? ᱡᱩᱫᱤ ᱤᱧᱟᱹᱜ ᱱᱚᱣᱟ ᱵᱷᱩᱞ ᱛᱟᱦᱮᱸ ᱞᱮᱱᱠᱷᱟᱱ ᱛᱚ ᱯᱨᱚᱛᱷᱚᱢ ᱨᱮ ᱨᱳᱥᱴᱤᱝ ᱚᱠᱚᱭᱮ ᱮᱦᱚᱵ ᱠᱮᱫᱟ ᱤᱧ ᱧᱩᱛᱩᱢ ᱛᱮ? ᱦᱮᱸ, ᱤᱧᱤᱧ ᱢᱮᱱ ᱞᱮᱫ ᱜᱮᱭᱟ ᱡᱮ ᱩᱱᱤ ᱫᱚ ᱮᱞᱵᱟᱢ ᱟᱨᱴᱤᱥᱴ ᱮ ᱵᱮᱱᱟᱣ ᱠᱟᱱᱟ ᱥᱮ ᱱᱤᱛᱚᱜ ᱫᱚ ᱩᱱᱤ ᱠᱚᱨᱟᱣ ᱫᱟᱭ᱾ ᱱᱤᱭᱟᱹ ᱨᱮᱫᱚ ᱜᱟᱹᱞᱛᱤ ᱚᱠᱟᱨᱮ ᱦᱮᱡ ᱮᱱᱟ? ᱢᱤᱫᱴᱮᱡ ᱚᱯᱤᱱᱤᱭᱚᱱ, ᱤᱧ ᱫᱚ ᱩᱱᱤ ᱫᱚ ᱮᱜᱮᱨ ᱛᱮ ᱛᱷᱚᱲᱟ ᱵᱟᱹᱧ ᱢᱮᱱ ᱟᱠᱟᱫᱮᱭᱟ᱾ ᱦᱮᱸ, ᱩᱱᱤ ᱮᱞᱵᱟᱢ ᱟᱨᱴᱤᱥᱴ ᱮ ᱵᱮᱱᱟᱣ ᱮᱱᱟ᱾ ᱦᱮᱸ, ᱪᱮᱫᱟᱜ ᱮᱞᱵᱟᱢ ᱵᱟᱭ ᱠᱚᱨᱟᱣ ᱫᱟ? ᱢᱤᱫᱴᱮᱡ ᱨᱳᱥᱴᱤᱝ ᱦᱚᱲ ᱮᱞᱵᱟᱢ ᱵᱟᱭ ᱠᱚᱨᱟᱣ ᱫᱟ? ᱦᱮᱸ, ᱠᱚᱨᱟᱣ ᱫᱟᱲᱮᱭᱟᱜ ᱜᱮᱭᱟᱭ᱾ ᱩᱱᱤ ᱟᱭᱟᱜ ᱡᱟᱦᱟᱸ ᱞᱮᱠᱟ ᱜᱮᱭ ᱠᱚᱨᱟᱣ ᱫᱟᱲᱮ᱾ ᱡᱟᱦᱟᱸ ᱚᱯᱤᱱᱤᱭᱚᱱ ᱛᱟᱦᱮᱸ ᱠᱟᱱᱟ, ᱚᱱᱟᱧ ᱠᱚᱨᱟᱣ ᱠᱮᱫᱟ᱾ ᱩᱱᱤ ᱛᱚ ᱮᱜᱮᱨ ᱠᱟᱛᱮ ᱫᱚ ᱵᱟᱹᱧ ᱢᱮᱱ ᱠᱟᱣᱫᱮᱭᱟ᱾ ᱟᱨ ᱡᱟᱦᱟᱸ ᱨᱮ ᱦᱤᱡᱩᱜ ᱠᱟᱱᱟ ᱢᱟᱹᱡᱷᱤ ᱯᱟᱨᱜᱟᱱᱟ ᱵᱮᱯᱟᱨ, ᱤᱧᱟᱹᱜ ᱡᱚᱠᱷᱚᱱ ᱜᱟᱹᱞᱛᱤ ᱢᱮᱱᱟᱜᱼᱟ ᱡᱮ ᱥᱚᱢᱟᱡᱽ ᱵᱟᱨᱮᱛᱮ ᱤᱧᱤᱧ ᱨᱚᱲ ᱫᱟ, ᱤᱧᱟᱹᱜ ᱡᱚᱠᱷᱚᱱ ᱜᱟᱹᱞᱛᱤ ᱢᱮᱱᱟᱜᱼᱟ, ᱛᱟᱦᱚᱞᱮ ᱪᱮᱫᱟᱜ ᱛᱟᱦᱚᱞᱮ ᱤᱧ ᱯᱨᱚᱛᱷᱚᱢ ᱨᱮ ᱟᱡ ᱜᱮ ᱥᱚᱢᱟᱡᱽ ᱥᱮᱵᱟ ᱯᱮ ᱤᱫᱤ ᱞᱤᱫᱤᱧᱟ ᱤᱧ, ᱡᱮ ᱪᱚᱞᱚ ᱢᱟᱹᱡᱷᱤ ᱯᱟᱨᱜᱟᱱᱟ ᱦᱚᱛᱮᱡ ᱛᱮ ᱱᱩᱭ ᱵᱚᱱ ᱵᱤᱪᱟᱹᱨᱮᱭᱟ, ᱛᱟᱨᱯᱚᱨᱮ ᱱᱩᱭ ᱵᱚᱱ ᱨᱳᱥᱴᱤᱝ ᱮᱭᱟ? ᱪᱮᱫᱟᱜ ᱟᱯᱮ ᱵᱟᱯᱮ ᱤᱭᱟᱹ ᱞᱮᱫᱟ? ᱦᱮᱸ, ᱟᱯᱮ ᱨᱳᱥᱴᱤᱝ ᱟᱜ ᱠᱟᱹᱢᱤ ᱦᱚᱲᱟᱜ ᱠᱟᱱ ᱛᱟᱯᱮᱭᱟ, ᱟᱯᱮ ᱨᱳᱥᱴ ᱯᱮ, ᱟᱯᱮᱭᱟᱜ ᱠᱟᱹᱢᱤ ᱜᱮ ᱚᱱᱟ ᱠᱟᱱ ᱛᱟᱯᱮᱭᱟ᱾ ᱦᱮᱸ, ᱛᱚ ᱟᱯᱮ ᱪᱮᱫᱟᱜ ᱵᱟᱯᱮ ᱨᱳᱥᱴ ᱮᱫ ᱠᱚᱣᱟ ᱡᱮ ᱱᱩᱱ ᱢᱟᱨᱟᱝ ᱜᱷᱚᱴᱚᱱᱟ ᱜᱷᱚᱴᱟᱣᱱᱟ ᱪᱚᱯᱲᱟ ᱨᱮ, ᱟᱨᱦᱚᱸ ᱛᱤᱱᱟᱹᱜ ᱜᱟᱱ ᱦᱚᱲ ᱪᱮᱛᱟᱱ ᱨᱮ ᱱᱟᱦᱟᱪᱟᱨ ᱦᱩᱭᱩᱜ ᱠᱟᱱᱟ? ᱩᱱ ᱚᱠᱛᱮ ᱟᱯᱮ, ᱟᱵᱚ ᱩᱱᱟᱹᱜ ᱜᱟᱱ ᱢᱮᱱᱟᱜ ᱠᱚᱣᱟ ᱡᱮ, ᱩᱱᱟᱹᱜ ᱜᱟᱱ ᱟᱵᱚᱨᱮᱱ ᱢᱤᱱᱤᱥᱴᱟᱨ ᱢᱮᱱᱟᱜ ᱠᱚᱣᱟ, ᱩᱱᱟᱹᱜ ᱜᱟᱱ ᱟᱵᱚᱨᱮᱱ ᱱᱮᱛᱟ ᱢᱚᱱᱛᱨᱤ ᱢᱮᱱᱟᱜ ᱠᱚᱣᱟ, ᱩᱱᱠᱩ ᱪᱮᱫᱟᱜ ᱵᱟᱯᱮ ᱨᱳᱥᱴ ᱞᱮᱫ ᱠᱚᱣᱟ? ᱪᱮᱫᱟᱜ ᱵᱟᱯᱮ ᱢᱮᱱ ᱞᱮᱫ ᱠᱚᱣᱟ ᱪᱮᱫᱟᱜ ᱵᱟᱠᱚ ᱦᱤᱡᱩᱜ ᱠᱟᱱᱟ, ᱪᱮᱫᱟᱜ ᱵᱟᱠᱚ ᱪᱮᱠᱟᱜ ᱠᱟᱱᱟ, ᱱᱟᱱᱟ ᱯᱟᱨᱠᱟᱱᱟᱜ? ᱡᱚᱠᱷᱚᱱ ᱜᱮ ᱤᱧ ᱟᱣᱟᱡᱽ ᱛᱩᱞᱟᱹᱣ ᱚᱠᱛᱚᱧ ᱮᱦᱚᱵ ᱠᱮᱫᱟ, ᱩᱱ ᱚᱠᱛᱮ ᱜᱮ ᱤᱧ ᱪᱮᱛᱟᱱ ᱨᱮ ᱨᱳᱥᱴᱤᱝ ᱦᱩᱭᱱᱟ᱾ ᱟᱪᱪᱷᱟ, ᱵᱷᱟᱜᱮ ᱠᱟᱛᱷᱟ, ᱤᱧ ᱯᱮ ᱨᱳᱥᱴᱤᱝ ᱠᱤᱫᱤᱧᱟ, ᱛᱚᱵᱮ ᱯᱟᱨᱥᱚᱱᱟᱞ ᱞᱟᱭᱤᱯᱷ ᱱᱤᱭᱟᱹ ᱯᱷᱟᱱᱰ, ᱢᱤᱫᱴᱮᱡ ᱞᱚ ᱢᱮᱱᱟᱜᱼᱟ, ᱞᱚ ᱡᱟᱦᱟᱸᱭ ᱵᱟᱯᱮ ᱵᱟᱰᱟᱭ ᱠᱷᱟᱱ ᱚᱱᱟ ᱯᱮ ᱧᱮᱞ ᱫᱟᱲᱮᱭᱟᱜᱼᱟ ᱡᱮ ᱯᱟᱨᱥᱚᱱᱟᱞ ᱞᱟᱭᱤᱯᱷ ᱱᱤᱭᱮ ᱡᱟᱦᱟᱸ ᱵᱷᱟᱞᱜᱟᱨ ᱥᱯᱤᱪ, ᱚᱥᱞᱤᱱ ᱵᱷᱟᱥᱟ, ᱡᱟᱦᱟᱸ ᱟᱵᱚᱣᱟᱜ ᱢᱤᱫᱴᱮᱡ ᱡᱤᱱᱤᱥ, ᱟᱵᱚ ᱡᱟᱦᱟᱸ ᱵᱚᱦᱚᱜ ᱨᱮᱭᱟᱜ ᱩᱵ, ᱦᱤᱱᱫᱤ ᱛᱮ ᱢᱤᱫᱴᱮᱡ ᱡᱟᱦᱟᱱᱟᱜ ᱠᱚ ᱢᱮᱛᱟᱜᱼᱟ, ᱟᱵᱚ ᱵᱷᱟᱥᱟ ᱛᱮ ᱚᱱᱟᱛᱮ ᱨᱚᱲ ᱞᱟᱜᱟᱭ ᱢᱮᱥᱮ, ᱛᱤᱨᱠᱟ ᱵᱩᱡᱷᱟᱹᱜᱼᱟ᱾ ᱡᱟᱦᱟᱸ ᱛᱤᱱᱟᱹᱜ ᱵᱷᱟᱥᱟ ᱦᱤᱱᱫᱤ ᱛᱮᱠᱚ ᱨᱚᱲᱮᱫ ᱠᱟᱱ ᱥᱮ ᱤᱝᱞᱤᱥ ᱛᱮᱠᱚ ᱨᱚᱲᱮᱫ ᱠᱟᱱ, ᱚᱱᱟ ᱵᱷᱟᱥᱟ ᱜᱮ ᱴᱨᱟᱱᱥᱞᱮᱴ ᱠᱟᱛᱮ ᱟᱵᱚᱣᱟᱜ ᱥᱟᱱᱛᱟᱞ ᱵᱷᱟᱥᱟ ᱛᱮ ᱨᱚᱲ ᱢᱮᱥᱮ, ᱨᱚᱲ ᱫᱟᱲᱮᱭᱟᱜ ᱟᱢ? ᱛᱚ ᱚᱱᱠᱟ ᱵᱷᱟᱵᱮ ᱤᱧ ᱨᱳᱥᱴᱤᱝ ᱦᱩᱭᱱᱟ᱾ ᱛᱚ ᱯᱨᱚᱛᱷᱚᱢ ᱨᱮ ᱡᱚᱠᱷᱚᱱ ᱤᱧ ᱡᱮ ᱤᱧᱟᱹᱜ ᱵᱷᱩᱞ ᱛᱟᱦᱮᱸ ᱠᱟᱱᱟ ᱡᱮ ᱥᱟᱶᱛᱟ ᱱᱤᱭᱮ ᱤᱧᱤᱧ ᱨᱚᱲ ᱠᱮᱫᱟ, ᱛᱟᱦᱚᱞᱮ ᱯᱨᱚᱛᱷᱚᱢ ᱨᱮ ᱤᱧ ᱪᱮᱫᱟᱜ ᱢᱟᱹᱡᱷᱤ ᱯᱟᱨᱜᱟᱱᱟ ᱴᱷᱮᱱ ᱵᱟᱯᱮ ᱤᱫᱤ ᱞᱤᱫᱤᱧᱟ? ᱪᱮᱫᱟᱜ ᱤᱧ ᱞᱟᱦᱟᱨᱮ ᱨᱳᱥᱴᱤᱝ ᱠᱤᱫᱤᱧᱟ ᱯᱮ? ᱡᱚᱠᱷᱚᱱ ᱟᱢ ᱢᱟᱹᱡᱷᱤ ᱯᱟᱨᱜᱟᱱᱟ ᱴᱷᱮᱱ ᱟᱢ ᱪᱟᱞᱟᱜ ᱞᱟᱦᱟᱨᱮ ᱤᱧᱮᱢ ᱨᱳᱥᱴᱤᱝ ᱠᱤᱫᱤᱧᱟ, ᱛᱚᱵᱮ ᱤᱧ ᱦᱚᱸ ᱞᱤᱜᱟᱞ ᱵᱷᱟᱵᱮ ᱤᱧ ᱮᱠᱥᱮᱱ ᱤᱧ ᱦᱟᱛᱟᱣ ᱠᱮᱫᱟ᱾ ᱱᱚᱣᱟ ᱟᱨ ᱢᱟᱨᱟᱝ ᱡᱟᱦᱟᱸ ᱱᱤᱭᱟᱹ ᱠᱟᱛᱷᱟ ᱦᱩᱭᱩᱜ ᱠᱟᱱᱟ, ᱯᱩᱡᱟᱹ ᱨᱮ ᱤᱧᱟᱹᱜ ᱪᱷᱚᱵᱤ᱾ ᱟᱪᱪᱷᱟ, ᱟᱯᱮ ᱦᱚᱭᱛᱳ ᱵᱟᱯᱮ ᱵᱟᱰᱟᱭᱟ, ᱤᱧᱤᱧ ᱞᱟᱹᱭ ᱟᱯᱮ ᱠᱟᱱᱟ᱾ ᱤᱧ ᱡᱚᱠᱷᱚᱱ ᱫᱤᱠᱩ ᱥᱟᱶ ᱤᱧ ᱨᱚᱯᱚᱲᱟ, ᱡᱚᱛᱚ ᱦᱚᱲ ᱠᱚ ᱢᱮᱱᱟ, "ᱦᱮᱸ, ᱱᱚᱢᱚᱥᱠᱟᱨ ᱫᱤᱫᱤ, ᱱᱚᱢᱚᱥᱠᱟᱨ ᱢᱮᱰᱟᱢ", ᱛᱚᱠᱷᱚᱱ ᱤᱧ ᱪᱮᱫ ᱤᱧ ᱢᱮᱱᱟ? "ᱦᱤᱨᱞᱟᱹ ᱢᱟᱨᱟᱝ ᱵᱩᱨᱩ", ᱥᱮ "ᱡᱚᱦᱟᱨ ᱢᱟᱨᱟᱝ ᱵᱩᱨᱩ", ᱥᱮ "ᱡᱚᱭ ᱡᱚᱦᱟᱨ"᱾ ᱛᱟᱭ ᱵᱚᱞᱮ ᱡᱟᱦᱟᱸᱭ ᱫᱤᱠᱩ ᱦᱤᱨᱞᱟᱹ ᱢᱟᱨᱟᱝ ᱵᱩᱨᱩᱭ ᱢᱮᱱ ᱮᱫᱟ, ᱛᱟᱨ ᱢᱟᱱᱮ ᱠᱤ ᱩᱱᱤ ᱫᱚ ᱟᱭᱟᱜ ᱦᱤᱱᱫᱩ ᱫᱷᱚᱨᱢᱚᱭ ᱛᱮᱠ ᱠᱮᱫᱟ? ᱡᱟ ᱦᱤᱨᱞᱟᱹ ᱢᱟᱨᱟᱝ ᱵᱩᱨᱩ ᱢᱮᱱᱛᱮ ᱩᱱᱤ ᱦᱤᱱᱫᱩ ᱫᱷᱚᱨᱢᱚᱭ ᱛᱮᱠᱟ? ᱟᱵᱚ ᱡᱚᱠᱷᱚᱱ ᱮᱴᱟᱜ ᱫᱤᱥᱚᱢ ᱨᱮᱵᱚᱱ ᱪᱟᱞᱟᱜᱼᱟ, ᱛᱚᱠᱷᱚᱱ ᱟᱵᱚ ᱟᱵᱚᱣᱟᱜ ᱨᱮᱵᱚᱱ ᱢᱮᱱ ᱫᱟᱲᱮᱭᱟᱜᱼᱟ, ᱤᱧ ᱢᱮᱛᱟ ᱫᱟᱲᱮᱭᱟᱠᱚᱣᱟ ᱦᱤᱨᱞᱟᱹ ᱢᱟᱨᱟᱝ ᱵᱩᱨᱩ ᱥᱮ ᱡᱚᱦᱟᱨ ᱢᱟᱨᱟᱝ ᱵᱩᱨᱩ᱾ ᱛᱚ ᱛᱟᱭ ᱵᱚᱞᱮ ᱠᱤ ᱩᱱᱤ ᱟᱭᱟᱜ ᱫᱤᱥᱚᱢ ᱨᱮᱱᱟᱜ ᱡᱟᱦᱟᱸ ᱟᱭᱟᱜ ᱠᱟᱞᱪᱟᱨ ᱢᱮᱱᱟᱜ ᱛᱟᱭᱟ, ᱚᱱᱟᱭ ᱵᱟᱹᱲᱤᱡ ᱠᱮᱫᱟ? ᱟᱨ ᱡᱟᱦᱟᱸ ᱧᱮᱞᱚᱜ ᱠᱟᱱᱟ ᱫᱩᱨᱜᱟᱹ ᱯᱩᱡᱟᱹ ᱨᱮ ᱪᱷᱚᱵᱤ, ᱫᱩᱨᱜᱟᱹ ᱯᱩᱡᱟᱹ ᱫᱟᱬᱟᱱ ᱟᱨ ᱪᱷᱚᱵᱤ ᱛᱩᱞᱟᱹᱣ ᱟᱨ ᱯᱩᱡᱟᱹ ᱵᱟᱱᱟᱨ ᱜᱮ ᱟᱞᱟᱫᱟ ᱜᱮᱭᱟ᱾ ᱛᱟᱦᱚᱞᱮ ᱠᱷᱟᱱ ᱢᱟ ᱟᱵᱚ ᱚᱲᱟᱜ ᱵᱷᱤᱛᱨᱤ ᱨᱮᱜᱮ ᱵᱚᱱ ᱛᱟᱦᱮᱱᱟ, ᱪᱮᱫᱟᱜ ᱟᱵᱚ ᱫᱟᱬᱟᱱ ᱵᱚᱱ ᱪᱟᱞᱟᱜᱼᱟ? ᱫᱩᱨᱜᱟᱹ ᱯᱩᱡᱟᱹ ᱧᱮᱧᱮᱞ ᱫᱚ ᱡᱚᱛᱚ ᱦᱚᱲ ᱜᱮᱯᱮ ᱪᱟᱞᱟᱣ ᱫᱟᱲᱮᱭᱟᱜᱼᱟ᱾ ᱧᱮᱧᱮᱞ ᱟᱨ ᱢᱟᱱᱮ ᱧᱮᱧᱮᱞ ᱡᱚᱝ ᱟᱨ ᱯᱩᱡᱟᱹ ᱫᱚ ᱵᱟᱱᱟᱨ ᱜᱮ ᱟᱞᱟᱫᱟ ᱜᱮᱭᱟ᱾ ᱟᱨ ᱱᱚᱰᱮ ᱫᱚ ᱤᱧ ᱚᱠᱟᱨᱮ ᱟᱵᱚᱣᱟᱜ ᱥᱟᱶᱛᱟᱧ ᱞᱮᱵᱮᱫ ᱞᱚᱴᱚᱢ ᱠᱮᱫᱟ? ᱞᱟᱹᱭ ᱫᱟᱲᱮᱭᱟᱜᱼᱟ ᱯᱮ? ᱦᱮᱸ, ᱞᱮᱵᱮᱫ ᱞᱚᱴᱚᱢ ᱠᱮᱫᱟᱹᱧ, ᱚᱱᱟ ᱯᱮ ᱞᱟᱹᱭ ᱫᱟᱲᱮᱭᱟᱜ ᱠᱟᱱᱟ ᱡᱮ ᱤᱧ ᱠᱳᱴ ᱵᱞᱮᱡᱟᱨ ᱦᱚᱨᱚᱜ ᱠᱟᱛᱮ ᱥᱤᱫᱟᱹ ᱠᱟᱹᱱᱩᱧ ᱪᱮᱛᱟᱱ ᱨᱮ ᱤᱧ ᱵᱟᱦᱟ ᱢᱟᱞᱟᱧ ᱟᱨᱟᱣ ᱮᱫᱟ᱾ ᱛᱟᱦᱚᱞᱮ ᱟᱯᱮ ᱱᱚᱣᱟ ᱪᱮᱫᱟᱜ ᱯᱮ ᱯᱨᱚᱴᱮᱥᱴ ᱮᱫᱟ? ᱡᱟᱦᱟᱸ ᱚᱠᱛᱚ ᱟᱞᱮ ᱞᱮ ᱯᱨᱚᱴᱮᱥᱴ ᱮᱫᱟ, ᱥᱮ ᱤᱧ ᱚᱱᱟ ᱯᱨᱚᱴᱮᱥᱴ ᱨᱮ ᱚᱝᱥᱚᱜᱨᱚᱦᱚᱱᱤᱧ ᱦᱟᱛᱟᱣ ᱮᱫᱟ, ᱥᱮ ᱯᱨᱚᱴᱮᱥᱴ ᱨᱮ ᱤᱧ ᱫᱟᱣ ᱤᱧ ᱦᱟᱛᱟᱣ ᱮᱫᱟ, ᱥᱮ ᱤᱧ ᱯᱨᱚᱴᱮᱥᱴ ᱨᱮᱧ ᱛᱟᱦᱮᱱ ᱠᱟᱱᱟ, ᱡᱮ ᱡᱟᱦᱟᱸᱭ ᱟᱵᱚ ᱥᱟᱶᱛᱟ ᱨᱮ ᱱᱤᱭᱟᱹ ᱵᱟᱹᱲᱤᱡ ᱠᱚ ᱨᱚᱲ ᱮᱫᱟ, ᱥᱮ ᱟᱵᱚ ᱥᱟᱶᱛᱟᱣᱟᱜ ᱮᱥᱴᱤ ᱠᱳᱴᱟ ᱨᱮᱠᱚ ᱪᱟᱹᱠᱨᱤ ᱠᱚ ᱧᱟᱢ ᱮᱫᱟ, ᱩᱱ ᱚᱠᱛᱮ ᱟᱞᱮ ᱜᱮᱞᱮ ᱛᱤᱸᱜᱩᱜ ᱠᱟᱱᱟ, ᱥᱮ ᱤᱧ ᱚᱱᱟ ᱨᱮᱦᱚᱸ ᱤᱧ ᱛᱤᱸᱜᱩᱜ ᱠᱟᱹᱱᱟᱹᱧ, ᱥᱮ ᱚᱸᱰᱮ ᱦᱚᱸ ᱤᱧ ᱯᱨᱚᱴᱮᱥᱴ ᱮᱫᱟᱹᱧ᱾ ᱟᱯᱮ ᱪᱮᱫᱟᱜ ᱯᱮ ᱠᱚᱨᱟᱣ ᱮᱫᱟ? ᱩᱱᱟᱹᱜ ᱡᱩᱫᱤ ᱯᱮ ᱨᱳᱥᱴᱤᱝ ᱠᱷᱟᱱ, ᱨᱳᱥᱴᱤᱝ ᱯᱮ, ᱚᱠᱟᱴᱟᱜ ᱜᱟᱹᱞᱛᱤ ᱠᱟᱱᱟ ᱚᱱᱟ ᱨᱳᱥᱴᱤᱝ ᱯᱮ᱾ ᱟᱨ ᱨᱳᱥᱴᱤᱝ ᱪᱮᱱᱮᱞ ᱨᱮᱱᱟᱜ ᱠᱟᱹᱢᱤ ᱠᱟᱱ ᱜᱮᱭᱟ ᱨᱳᱥᱴᱤᱝ, ᱪᱮᱫᱟᱜ ᱥᱮ ᱚᱱᱟ ᱨᱳᱥᱴᱤᱝ ᱪᱮᱱᱮᱞ ᱛᱟᱞᱟ ᱛᱮᱜᱮ ᱩᱱᱤ ᱡᱚᱢ ᱫᱟᱠᱟᱭ ᱧᱟᱢ ᱮᱫᱟ᱾ ᱤᱧᱟᱹᱜ ᱫᱚ ᱱᱚᱜᱼᱚᱭ ᱯᱷᱮᱥᱵᱩᱠ ᱨᱮ ᱦᱮᱡ ᱠᱟᱛᱮ ᱛᱚ ᱱᱚᱣᱟ ᱠᱚ ᱤᱫᱤ ᱠᱟᱛᱮ ᱱᱤᱛ ᱫᱷᱟᱹᱵᱤᱡ ᱨᱳᱥᱴᱟᱨ ᱠᱚ ᱡᱟᱦᱟᱸ ᱞᱮᱠᱟᱱᱟᱜ ᱨᱤᱯᱞᱟᱭ ᱵᱟᱝ ᱠᱚ ᱟᱹᱜᱩ ᱠᱟᱫᱟ, ᱡᱩᱫᱤ ᱠᱚ ᱟᱹᱜᱩᱭ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾